ᱡᱚᱦᱟᱨ ᱜᱮ᱾ ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱭᱩᱴᱤᱭᱩᱵ ᱪᱮᱱᱮᱞ ᱨᱮ ᱫᱤᱞᱞᱤ ᱨᱮᱱᱟᱜ ᱟᱨ ᱢᱤᱫᱴᱮᱱ ᱮᱯᱤᱥᱳᱰ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱦᱚᱞᱟ ᱢᱟᱦᱫᱮᱨ ᱠᱷᱚᱡ ᱜᱚᱢᱠᱮ ᱠᱚ ᱫᱤᱞᱞᱤ ᱨᱮ ᱦᱮᱡ ᱠᱟᱛᱮ ᱥᱟᱹᱨᱤ ᱫᱷᱚᱨᱚᱢ ᱠᱳᱰ ᱞᱟᱹᱜᱤᱫ ᱛᱮ ᱵᱤᱵᱷᱤᱱᱱᱚ ᱫᱚᱯᱛᱚᱨ ᱨᱮ, ᱵᱤᱵᱷᱤᱱᱱᱚ ᱚᱯᱷᱤᱥ ᱨᱮᱠᱚ ᱢᱮᱢᱳᱨᱮᱱᱰᱟᱢ ᱠᱚ ᱡᱚᱢᱟᱭᱮᱫ ᱛᱟᱵᱚᱱᱟ᱾ ᱡᱟᱦᱟᱸᱭ ᱜᱚᱢᱠᱮ ᱠᱚᱫᱚ ᱠᱚ ᱦᱩᱭᱩᱜ ᱠᱟᱱᱟ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱠᱟᱱᱟ ᱠᱚ, ᱟᱫᱚᱢ ᱠᱚᱫᱚ ᱥᱚᱦᱮᱫ ᱠᱟᱱᱟ ᱠᱚ᱾ ᱟᱫᱚ ᱩᱱᱠᱩ ᱜᱚᱢᱠᱮ ᱜᱮ ᱧᱮᱞᱚᱜ ᱠᱟᱱᱟ ᱠᱚ ᱫᱤᱞᱞᱤ ᱨᱮᱱᱟᱜ ᱵᱤᱵᱷᱤᱱᱱᱚ ᱫᱚᱯᱛᱚᱨ ᱨᱮ ᱦᱚᱞᱟ ᱢᱟᱦᱫᱮᱨ ᱠᱷᱚᱱ ᱵᱤᱵᱷᱤᱱᱱᱚ ᱚᱯᱷᱤᱥ ᱨᱮᱠᱚ ᱡᱚᱢᱟᱭᱮᱫ ᱛᱟᱵᱚᱱᱟ ᱥᱟᱹᱨᱤ ᱫᱷᱚᱨᱚᱢ ᱠᱳᱰ ᱡᱟᱛᱮ ᱟᱵᱚ ᱥᱟᱱᱛᱟᱲ ᱠᱚᱵᱚᱱ ᱧᱟᱢ᱾ ᱚᱞᱨᱮᱰᱤ ᱵᱚᱱ ᱧᱮᱞ ᱠᱟᱫ ᱠᱚᱣᱟ ᱞᱟᱦᱟ ᱮᱯᱤᱥᱳᱰ ᱨᱮ, ᱡᱩᱫᱤ ᱡᱟᱦᱟᱸᱭ ᱠᱚᱯᱮ ᱧᱮᱞ ᱠᱟᱫ ᱠᱷᱟᱡ, ᱦᱳᱢ ᱢᱤᱱᱤᱥᱴᱨᱤ ᱚᱯᱷ ᱤᱱᱰᱤᱭᱟ ᱟᱨ ᱥᱚᱨᱟᱥᱴᱨᱚ ᱵᱷᱚᱵᱚᱱ ᱨᱮ ᱯᱨᱚᱫᱷᱟᱱ ᱢᱚᱱᱛᱨᱤ ᱫᱚᱯᱛᱚᱨ ᱥᱮ ᱦᱳᱢ ᱢᱤᱱᱤᱥᱴᱟᱨ ᱫᱚᱯᱛᱚᱨ ᱨᱮ ᱢᱮᱢᱳᱨᱮᱱᱰᱟᱢ ᱠᱚ ᱥᱟᱵᱢᱤᱴ ᱠᱟᱫ ᱛᱟᱵᱚᱱᱟ᱾ ᱟᱫᱚ ᱚᱱᱠᱟᱜᱮ ᱥᱟᱥᱛᱨᱤᱭᱚ ᱵᱷᱚᱵᱚᱱ, ᱚᱨᱛᱷᱟᱛ ᱱᱚᱰᱮ ᱫᱚ ᱴᱨᱟᱭᱵᱟᱞ ᱢᱤᱱᱤᱥᱴᱨᱤ ᱚᱯᱷ ᱤᱱᱰᱤᱭᱟ ᱨᱮᱦᱚᱸ ᱠᱤᱱᱛᱩ ᱜᱚᱢᱠᱮ ᱠᱚ ᱥᱟᱹᱨᱤ ᱫᱷᱚᱨᱚᱢ ᱠᱳᱰ ᱞᱟᱹᱜᱤᱫ ᱛᱮ ᱢᱮᱢᱳᱨᱮᱱᱰᱟᱢ ᱠᱚ ᱡᱚᱢᱟᱭᱮᱫ ᱛᱟᱵᱚᱱᱟ᱾ ᱪᱮᱫᱟᱜ ᱥᱮ ᱱᱚᱰᱮ ᱫᱚ ᱴᱨᱟᱭᱵᱟᱞ ᱠᱚᱣᱟᱜ ᱫᱚᱯᱛᱚᱨ ᱠᱟᱱᱟ, ᱴᱨᱟᱭᱵᱟᱞ ᱠᱚᱣᱟᱜ ᱟᱹᱨᱤᱪᱟᱹᱞᱤ, ᱠᱟᱞᱪᱟᱨ, ᱟᱨ ᱚᱸᱰᱮ ᱜᱮ ᱡᱩᱫᱤ ᱟᱵᱚᱣᱟᱜ ᱥᱟᱹᱨᱤ ᱫᱷᱚᱨᱚᱢ ᱠᱳᱰ ᱞᱟᱹᱜᱤᱫ ᱛᱮ ᱢᱮᱢᱳᱨᱮᱱᱰᱟᱢ ᱠᱚ ᱥᱟᱵᱢᱤᱴᱟ, ᱛᱟᱦᱚᱞᱮ ᱚᱱᱟ ᱫᱚ ᱡᱚᱛᱚ ᱠᱷᱚᱡ ᱱᱟᱯᱟᱭ ᱥᱟᱺᱦᱤᱡ ᱦᱩᱭᱩᱜ ᱛᱟᱵᱚᱱᱟ᱾ ᱚᱱᱟ ᱞᱟᱹᱜᱤᱫ ᱛᱮᱜᱮ ᱜᱚᱢᱠᱮ ᱠᱚ ᱱᱚᱰᱮ ᱱᱤᱭᱟᱹ ᱚᱯᱷᱤᱥ ᱨᱮᱦᱚᱸ ᱢᱮᱢᱳᱨᱮᱱᱰᱟᱢ ᱥᱟᱵᱢᱤᱴ ᱞᱟᱹᱜᱤᱫ ᱠᱚ ᱪᱷᱩᱴᱟᱹᱣ ᱟᱠᱟᱱ ᱛᱟᱵᱚᱱᱟ᱾ ᱡᱚᱦᱟᱨ ᱜᱮ, ᱱᱤᱭᱟᱹ ᱫᱤᱞᱞᱤ ᱠᱟᱱ ᱜᱮᱭᱟ, ᱱᱚᱰᱮ ᱦᱟᱸᱜ ᱥᱟᱥᱛᱨᱤ ᱵᱷᱚᱵᱚᱱ ᱠᱟᱱᱟ ᱟᱨ ᱱᱚᱰᱮ ᱜᱮ ᱰᱤᱯᱟᱨᱴᱢᱮᱱᱴ ᱚᱯᱷ ᱴᱨᱟᱭᱵᱟᱞ ᱢᱤᱱᱤᱥᱴᱨᱤ ᱦᱮᱱᱟᱜ ᱠᱟᱫᱟ᱾ ᱟᱫᱚ ᱱᱚᱰᱮ ᱦᱟᱸᱜ ᱜᱚᱢᱠᱮ ᱠᱚ ᱦᱮᱡ ᱠᱟᱱ ᱛᱟᱵᱚᱱᱟ᱾ ᱱᱚᱰᱮ ᱟᱭᱢᱟ ᱜᱚᱢᱠᱮ ᱵᱚᱱ ᱧᱮᱞ ᱧᱟᱢ ᱠᱚᱣᱟ, ᱡᱟᱦᱟᱸᱭ ᱫᱚ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱜᱚᱢᱠᱮ ᱠᱚ ᱦᱮᱱᱟᱜ ᱠᱚᱣᱟ᱾ ᱟᱫᱚ ᱜᱚᱢᱠᱮ ᱠᱚ ᱥᱟᱶ ᱵᱚᱱ ᱜᱟᱞᱢᱟᱨᱟᱣᱟ᱾ ᱜᱚᱢᱠᱮ, ᱱᱚᱰᱮ ᱪᱮᱫ ᱞᱟᱹᱜᱤᱫ ᱯᱮ ᱦᱮᱡ ᱞᱮᱱ ᱛᱟᱵᱚᱱᱟ ᱛᱮᱦᱮᱧ? ᱛᱮᱦᱮᱧ ᱱᱚᱰᱮ ᱫᱚ ᱦᱮᱡ ᱦᱩᱭ ᱞᱮᱱᱟ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ ᱛᱮ ᱟᱵᱚ ᱥᱟᱹᱨᱤ ᱫᱷᱚᱨᱚᱢ ᱨᱮᱱᱟᱜ ᱡᱩᱫᱟᱹᱛᱮ ᱠᱳᱰ ᱵᱚᱱ ᱧᱟᱢ ᱢᱟ, ᱚᱱᱟ ᱞᱟᱹᱜᱤᱫ ᱛᱮ ᱢᱮᱢᱳᱨᱮᱱᱰᱟᱢ ᱥᱟᱵᱢᱤᱴ ᱞᱟᱹᱜᱤᱫ ᱛᱮ ᱱᱚᱰᱮ ᱛᱮᱦᱮᱧ ᱫᱚ ᱦᱮᱡ ᱦᱩᱭ ᱠᱟᱱᱟ᱾ ᱟᱪᱪᱷᱟ, ᱱᱚᱰᱮ ᱚᱠᱚᱭ ᱴᱷᱮᱡ ᱢᱮᱢᱳᱨᱮᱱᱰᱟᱢ ᱫᱚᱯᱮ ᱥᱟᱵᱢᱤᱴ ᱠᱮᱫᱟ? ᱱᱚᱰᱮ ᱫᱚ ᱢᱤᱱᱤᱥᱴᱨᱤ ᱚᱯᱷ ᱴᱨᱟᱭᱵᱟᱞ ᱮᱯᱷᱮᱭᱟᱨᱥ ᱨᱮ ᱡᱟᱦᱟᱸᱭ ᱢᱚᱱᱛᱨᱤ ᱜᱚᱢᱠᱮ ᱢᱮᱱᱟᱭᱟ, ᱡᱩᱭᱮᱞ ᱳᱨᱟᱣ, ᱩᱱᱤ ᱧᱩᱛᱩᱢ ᱛᱮᱜᱮ ᱪᱤᱴᱷᱤ ᱫᱚ ᱢᱮᱱᱟᱜᱼᱟ, ᱢᱮᱱᱠᱷᱟᱱ ᱟᱫᱚ ᱮᱯᱚᱭᱮᱱᱴᱢᱮᱱᱴ ᱠᱚᱱᱯᱷᱟᱨᱢ ᱵᱟᱝ ᱛᱟᱦᱮᱸ ᱠᱟᱱᱛᱮ ᱟᱫᱚ ᱟᱭᱟᱜ ᱰᱤᱯᱟᱨᱴᱢᱮᱱᱴ ᱨᱮᱜᱮ ᱱᱚᱣᱟ ᱫᱚ ᱮᱢ ᱦᱚᱴᱚ ᱦᱩᱭᱱᱟ᱾ ᱟᱪᱪᱷᱟ, ᱱᱚᱰᱮ ᱮᱢ ᱨᱮᱱᱟᱜ ᱞᱟᱹᱠᱛᱤ ᱫᱚ ᱪᱮᱫ? ᱞᱟᱹᱠᱛᱤ ᱫᱚ ᱱᱚᱣᱟ ᱠᱟᱱᱟ, ᱡᱮᱦᱮᱛᱩ ᱴᱨᱟᱭᱵᱮᱞ ᱰᱤᱯᱟᱨᱴᱢᱮᱱᱴ ᱠᱟᱱᱟ, ᱴᱨᱟᱭᱵᱮᱞ ᱠᱚᱣᱟᱜ ᱞᱟᱭᱤᱯᱷ ᱥᱟᱶᱛᱮ ᱞᱟᱠᱪᱟᱨ, ᱫᱷᱚᱨᱚᱢ ᱥᱟᱱᱟᱢᱟᱜ ᱡᱚᱯᱲᱟᱣ ᱢᱮᱱᱟᱜᱼᱟ᱾ ᱚᱱᱟ ᱦᱚᱛᱮᱡ ᱛᱮᱜᱮ ᱱᱩᱭ ᱦᱚᱸ ᱵᱟᱲᱟᱭ ᱦᱚᱪᱚᱭᱮ ᱦᱩᱭᱩᱜ ᱠᱟᱱᱟ, ᱠᱟᱛᱷᱟᱡ ᱥᱟᱱᱛᱟᱲᱟᱜ ᱫᱷᱚᱨᱚᱢ ᱫᱚ ᱡᱩᱫᱟᱹ ᱜᱮᱭᱟ, ᱚᱱᱟ ᱧᱩᱛᱩᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱟᱨ ᱱᱚᱣᱟ ᱫᱚ ᱯᱚᱪᱷᱤᱢ ᱵᱟᱝᱞᱟ ᱨᱮᱫᱚ ᱵᱤᱫᱷᱟᱱ ᱥᱚᱵᱷᱟ ᱨᱮ ᱯᱟᱥ ᱟᱠᱟᱱᱟ, ᱥᱚᱨᱠᱟᱨ ᱦᱚᱸ ᱥᱤᱠᱨᱤᱛᱤ ᱮᱢ ᱟᱠᱟᱫᱟᱭ᱾ ᱟᱨ ᱵᱷᱟᱨᱚᱛ ᱥᱚᱨᱠᱟᱨᱟᱜ ᱥᱯᱮᱥᱟᱞ ᱢᱮᱨᱮᱡᱽ ᱮᱠᱴ 1954 ᱞᱮᱠᱟ ᱛᱮᱦᱚᱸ ᱥᱟᱹᱨᱤ ᱫᱷᱚᱨᱚᱢ ᱫᱚ ᱥᱚᱨᱠᱟᱨ ᱥᱤᱠᱨᱤᱛᱚ ᱢᱤᱫᱴᱟᱝ ᱴᱨᱟᱭᱵᱮᱞ ᱨᱤᱞᱤᱡᱤᱭᱟᱱ ᱠᱟᱱᱟ ᱥᱟᱱᱛᱟᱲ ᱠᱚᱣᱟᱜ᱾ ᱟᱨ ᱢᱟᱹᱱᱢᱤ ᱞᱮᱠᱷᱟ ᱨᱮᱱᱟᱜ ᱨᱤᱯᱳᱨᱴ 1961, 1971, 1981, 1991, 2001 ᱟᱨ 2011 ᱫᱷᱟᱹᱨᱤᱡ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱜᱮ ᱢᱮᱱᱟᱜᱼᱟ᱾ ᱱᱚᱜᱼᱚ ᱱᱚᱣᱟ ᱠᱚ ᱥᱟᱱᱟᱢᱟᱜ ᱵᱟᱰᱟᱭ ᱛᱮᱱᱟᱜ ᱡᱤᱱᱤᱥ ᱠᱚ ᱟᱛᱮ ᱚᱱᱟ ᱪᱤᱴᱷᱤ ᱞᱮ ᱮᱢ ᱟᱠᱟᱫᱟ ᱡᱮ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ, ᱱᱚᱣᱟ ᱫᱚ ᱡᱟᱛᱮ ᱥᱚᱨᱠᱟᱨ ᱟᱞᱟᱫᱟ ᱛᱮ ᱠᱳᱰ ᱮ ᱮᱢᱟ ᱵᱷᱟᱨᱚᱛ ᱥᱚᱨᱠᱟᱨ, ᱚᱱᱟ ᱞᱟᱹᱜᱤᱫ ᱟᱢ ᱦᱚᱸᱢ ᱢᱮᱫ ᱞᱩᱛᱩᱨᱟᱜᱼᱟ᱾ ᱟᱪᱪᱷᱟ ᱜᱚᱢᱠᱮ, ᱦᱟᱸᱜ ᱱᱚᱰᱮ ᱵᱷᱟᱨᱚᱛ ᱪᱷᱟᱲᱟ ᱦᱚᱸ ᱟᱨᱦᱚᱸ ᱮᱴᱟᱜ ᱮᱴᱟᱜ ᱫᱤᱥᱚᱢ ᱠᱚᱨᱮ ᱦᱚᱸ ᱥᱟᱱᱛᱟᱲ ᱦᱮᱱᱟᱜ ᱵᱚᱱᱟ᱾ ᱩᱱᱠᱩ ᱠᱚ ᱥᱟᱱᱛᱟᱲ ᱵᱚᱭᱦᱟ ᱠᱚ ᱞᱟᱹᱜᱤᱫ ᱥᱟᱶᱛᱮ ᱫᱤᱥᱚᱢ ᱦᱚᱲ ᱞᱟᱹᱜᱤᱫ ᱪᱮᱫ ᱵᱟᱨᱛᱟᱢ ᱮᱢᱟ? ᱤᱧ ᱫᱚ ᱱᱚᱣᱟ ᱜᱤᱧ ᱞᱟᱹᱭ ᱞᱟᱹᱜᱤᱫᱚᱜ ᱠᱟᱱᱟ, ᱵᱷᱟᱨᱚᱛ ᱫᱤᱥᱚᱢ ᱨᱮ ᱡᱚᱠᱷᱚᱱ ᱥᱤᱴᱤᱡᱮᱱᱥᱤᱯ ᱮᱢᱮᱱᱰᱢᱮᱱᱴ ᱮᱠᱴ ᱠᱚ ᱪᱟᱹᱞᱩ ᱠᱮᱫᱟ, ᱚᱸᱰᱮ ᱥᱟᱱᱛᱟᱲ ᱠᱚᱣᱟᱜ ᱟᱞᱟᱫᱟ ᱛᱮ ᱪᱮᱫ ᱦᱚᱸ ᱫᱷᱚᱨᱚᱢ ᱨᱮᱱᱟᱜ ᱠᱟᱛᱷᱟ ᱵᱟᱠᱚ ᱩᱞᱞᱮᱠᱷ ᱠᱟᱫᱟ, ᱟᱹᱫᱤᱵᱟᱹᱥᱤ ᱠᱚᱣᱟᱜ ᱦᱚᱸ ᱵᱟᱠᱚ ᱩᱞᱞᱮᱠᱷ ᱠᱟᱫᱟ ᱮᱴᱟᱜ ᱠᱚ᱾ ᱟᱨ ᱛᱮᱦᱮᱧ ᱤᱭᱩᱱᱤᱯᱷᱚᱨᱢ ᱥᱤᱵᱷᱤᱞ ᱠᱳᱰ ᱡᱚᱠᱷᱚᱱ ᱵᱷᱟᱨᱚᱛ ᱥᱚᱨᱠᱟᱨ ᱟᱨᱦᱚᱸ ᱪᱟᱹᱞᱩ ᱞᱟᱹᱜᱤᱫᱚᱜ ᱠᱟᱱᱟ, ᱩᱛᱛᱚᱨᱟᱠᱷᱚᱱᱰ ᱨᱮᱫᱚ ᱠᱚ ᱪᱟᱹᱞᱩ ᱩᱛᱟᱹᱨ ᱠᱮᱫᱟ᱾ ᱛᱚ ᱱᱚᱰᱮ ᱢᱤᱫᱴᱟᱝ ᱡᱤᱱᱤᱥ ᱟᱵᱚ ᱵᱚᱱ ᱧᱮᱞ ᱞᱮᱫᱟ ᱡᱮ ᱵᱷᱟᱨᱚᱛ ᱫᱤᱥᱚᱢ ᱨᱮᱱ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱠᱚ ᱥᱟᱱᱛᱟᱲ, ᱢᱩᱸᱰᱟᱹ, ᱦᱳ, ᱠᱷᱟᱲᱤᱭᱟ, ᱢᱟᱱᱮ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤ, ᱤᱱᱟᱹ ᱯᱚᱨᱮ ᱜᱮ ᱫᱨᱟᱵᱤᱲ ᱵᱷᱟᱥᱟ ᱜᱳᱥᱴᱷᱤ ᱨᱮᱱ ᱢᱟᱹᱱᱢᱤ, ᱡᱟᱦᱟᱸᱭ ᱡᱷᱚᱛᱚ ᱜᱮ ᱟᱹᱫᱤᱵᱟᱹᱥᱤ ᱠᱟᱱᱟ ᱠᱚ᱾ ᱟᱫᱚ ᱚᱱᱟ ᱦᱚᱛᱮᱡ ᱛᱮ ᱛᱮᱦᱮᱧ ᱵᱷᱟᱨᱚᱛ ᱥᱚᱨᱠᱟᱨ ᱴᱷᱮᱱ ᱱᱚᱣᱟ ᱱᱮᱦᱚᱨ ᱦᱩᱭᱩᱜ ᱠᱟᱱᱟ ᱡᱮ ᱠᱟᱛᱷᱟᱡ ᱥᱟᱱᱛᱟᱲᱟᱜ ᱫᱷᱚᱨᱚᱢ ᱥᱟᱹᱨᱤ ᱫᱷᱚᱨᱚᱢ ᱫᱚ ᱡᱩᱫᱟᱹ ᱫᱷᱚᱨᱚᱢ ᱠᱟᱱᱟ, ᱱᱚᱣᱟ ᱞᱟᱹᱜᱤᱫ ᱛᱮ ᱡᱩᱫᱟᱹ ᱛᱮ ᱢᱤᱫᱴᱟᱝ ᱠᱳᱰ ᱱᱟᱢᱵᱟᱨ ᱮᱢ ᱫᱚᱨᱠᱟᱨᱚᱜ ᱠᱟᱱᱟ᱾ ᱪᱮᱫᱟᱜ ᱥᱮ ᱵᱷᱟᱨᱚᱛ ᱫᱤᱥᱚᱢ ᱨᱮᱱᱟᱜ ᱪᱟᱹᱠᱨᱤ ᱠᱚᱨᱮ, ᱚᱞᱚᱜ ᱯᱟᱲᱦᱟᱣ ᱠᱚᱨᱮ ᱜᱚᱴᱟ ᱜᱮ ᱧᱮᱞᱚᱜ ᱠᱟᱱᱟ ᱫᱷᱚᱨᱚᱢ ᱨᱮᱱᱟᱜ ᱢᱤᱫᱴᱟᱝ ᱠᱟᱛᱷᱟ ᱚᱸᱰᱮ ᱚᱞ ᱦᱩᱭᱩᱜᱼᱟ᱾ ᱡᱟᱦᱟᱱᱟᱜ ᱜᱮ ᱯᱷᱚᱨᱢ ᱮᱢ ᱯᱷᱤᱞᱟᱯᱟ, ᱫᱷᱚᱨᱚᱢ ᱨᱮᱱᱟᱜ ᱧᱩᱛᱩᱢ ᱚᱸᱰᱮ ᱩᱞᱞᱮᱠᱷ ᱦᱩᱭᱩᱜ ᱛᱟᱢᱟ᱾ ᱟᱫᱚ ᱚᱱᱟ ᱦᱚᱛᱮᱡ ᱛᱮ ᱟᱹᱫᱤᱵᱟᱹᱥᱤ ᱠᱚᱫᱚ ᱟᱹᱰᱤ ᱮᱴᱠᱮᱴᱚᱬᱮ ᱨᱮᱠᱚ ᱧᱩᱨᱦᱟᱹᱜ ᱠᱟᱱᱟ, ᱫᱷᱚᱨᱚᱢ ᱧᱩᱛᱩᱢ ᱚᱞ ᱨᱮᱱᱟᱜ ᱫᱟᱣ ᱡᱮᱦᱮᱛᱩ ᱵᱟᱹᱱᱩᱜ ᱛᱟᱠᱚᱣᱟ᱾ ᱟᱨ ᱱᱤᱛᱚᱜ ᱡᱮᱦᱮᱛᱩ ᱫᱷᱚᱨᱚᱢ ᱟᱛᱮ ᱫᱚ ᱟᱹᱰᱤ ᱠᱟᱡᱟᱠ ᱥᱚᱨᱠᱟᱨ ᱯᱚᱫᱚᱠᱷᱮᱯ ᱮ ᱦᱟᱛᱟᱣ ᱟᱠᱟᱫᱟ, ᱚᱱᱟ ᱦᱚᱛᱮᱡ ᱛᱮᱜᱮ UCC ᱟᱨ ᱢᱟᱱᱮ ᱤᱭᱩᱱᱤᱯᱷᱚᱨᱢ ᱥᱤᱵᱷᱤᱞ ᱠᱳᱰ, ᱛᱟᱨᱯᱚᱨᱮ ᱞᱟᱹᱞᱟᱹᱭ ᱠᱟᱱᱟᱭ ᱥᱤᱴᱤᱡᱮᱱᱥᱤᱯ ᱮᱢᱮᱱᱰᱢᱮᱱᱴ ᱮᱠᱴ, ᱦᱚᱸᱜᱼᱚ ᱱᱚᱣᱟ ᱠᱚᱨᱮ ᱫᱚ ᱧᱮᱞᱚᱜ ᱠᱟᱱᱟ ᱵᱷᱟᱨᱚᱛ ᱨᱤᱱᱤᱡ ᱟᱢ ᱡᱩᱫᱤ ᱢᱤᱫᱴᱟᱝ ᱱᱟᱜᱚᱨᱤᱠ ᱠᱟᱱᱟᱢ, ᱥᱟᱹᱨᱤ ᱥᱟᱹᱨᱤ ᱡᱩᱫᱤ ᱱᱟᱜᱚᱨᱤᱠ ᱠᱟᱱ ᱠᱷᱟᱱᱮᱢ, ᱛᱟᱦᱚᱞᱮ ᱟᱢᱟᱜ ᱱᱚᱣᱟ ᱫᱷᱚᱨᱚᱢ ᱨᱮᱱᱟᱜ ᱢᱤᱫᱴᱟᱝ ᱟᱞᱟᱫᱟ ᱛᱮ ᱢᱟᱹᱱ ᱛᱟᱦᱮᱱ ᱛᱟᱢᱟ, ᱠᱳᱰ ᱛᱟᱦᱮᱱ ᱛᱟᱢᱟ᱾ ᱚᱱᱟ ᱠᱚ ᱠᱟᱨᱚᱱ ᱛᱮᱜᱮ ᱛᱮᱦᱮᱧ ᱢᱟᱱᱮ ᱵᱷᱟᱨᱚᱛ ᱡᱟᱠᱟᱛ ᱥᱟᱹᱨᱤ ᱫᱷᱚᱨᱚᱢ ᱡᱟᱦᱟᱸ ᱛᱮᱭᱟᱨ ᱦᱩᱭᱱᱟ ᱠᱳᱰ ᱠᱚᱢᱤᱴᱤ, ᱩᱱᱤ ᱛᱮᱦᱮᱧ ᱱᱚᱣᱟ ᱞᱟᱹᱠᱛᱤ ᱢᱚᱱᱮ ᱠᱟᱫᱟᱭ᱾ ᱱᱚᱣᱟ ᱚᱫᱷᱤᱵᱮᱥᱚᱱ ᱪᱟᱞᱟᱜ ᱠᱟᱱᱟ ᱛᱮᱦᱮᱧ ᱞᱳᱠᱥᱚᱵᱷᱟ ᱨᱮ, ᱚᱱᱟ ᱚᱠᱛᱚ ᱱᱚᱣᱟ ᱠᱚ ᱫᱟᱹᱵᱤ ᱞᱮ ᱮᱢ ᱦᱚᱴᱚ ᱠᱟᱜ ᱠᱟᱱᱟ᱾ ᱪᱮᱫᱟᱜ ᱥᱮ ᱦᱚᱞᱟ ᱜᱮ ᱮᱢ ᱦᱚᱴᱚ ᱦᱩᱭ ᱠᱟᱱᱟ ᱱᱚᱣᱟ ᱟᱵᱚᱣᱟᱜ ᱱᱚᱨᱛᱷ ᱵᱞᱚᱠ ᱨᱮ ᱠᱮᱱᱫᱨᱤᱭᱚ ᱥᱚᱨᱟᱥᱴᱨᱚ ᱢᱚᱱᱛᱨᱤᱭᱟᱜ ᱫᱚᱯᱛᱚᱨ ᱨᱮ, ᱟᱨ ᱤᱱᱟᱹ ᱯᱚᱨᱮ ᱜᱮ ᱥᱟᱣᱩᱛᱷ ᱵᱞᱚᱠ ᱨᱮ ᱯᱨᱚᱫᱷᱟᱱ ᱢᱚᱱᱛᱨᱤᱭᱟᱜ ᱫᱚᱯᱛᱚᱨ ᱨᱮ ᱮᱢ ᱦᱩᱭ ᱠᱟᱱᱟ᱾ ᱮᱵᱚᱝ ᱵᱷᱟᱨᱚᱛ ᱨᱮᱱ ᱥᱟᱱᱛᱟᱲ ᱠᱚᱣᱟᱜ ᱫᱷᱚᱨᱚᱢ ᱡᱮ ᱡᱩᱫᱟᱹ ᱜᱮ ᱛᱟᱵᱚᱱᱟ, ᱱᱚᱣᱟ ᱫᱚ ᱥᱟᱱᱛᱟᱲ ᱵᱚᱭᱦᱟ ᱜᱚᱴᱟ ᱵᱷᱟᱨᱚᱛ ᱨᱮᱱ ᱡᱟᱛᱮ ᱠᱚ ᱵᱩᱡᱽ ᱛᱤᱭᱳᱜᱽ ᱢᱟ᱾ ᱟᱹᱰᱤ ᱡᱟᱭᱜᱟ ᱨᱮ ᱵᱟᱝ ᱵᱟᱲᱟᱭ ᱠᱟᱛᱮ ᱜᱮ ᱫᱷᱚᱨᱚᱢ ᱧᱩᱛᱩᱢ ᱦᱟᱱᱟ ᱱᱟᱣᱟ ᱠᱚ ᱞᱟᱹᱭᱮᱫᱼᱟ᱾ ᱟᱫᱚ ᱱᱩᱜᱼᱩ ᱱᱩᱠᱩ ᱴᱷᱮᱱ ᱦᱚᱸ ᱱᱚᱣᱟ ᱢᱤᱫᱴᱟᱝ ᱵᱟᱲᱟᱭ ᱦᱚᱪᱚ ᱨᱮᱱᱟᱜ ᱢᱤᱫᱴᱟᱝ ᱪᱮᱥᱴᱟ ᱦᱩᱭᱩᱜ ᱠᱟᱱᱟ ᱡᱮ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ, ᱪᱮᱫᱟᱜ ᱥᱮ ᱠᱟᱹᱢᱤ ᱠᱟᱹᱥᱱᱤ ᱡᱷᱚᱛᱚ ᱢᱤᱫ ᱜᱮ ᱛᱟᱵᱚᱱᱟ, ᱜᱤᱫᱽᱨᱟᱹ ᱡᱟᱱᱟᱢ ᱠᱷᱚᱱ ᱜᱩᱡᱩᱜ ᱦᱟᱹᱵᱤᱡ ᱥᱟᱱᱟᱢ ᱞᱮᱠᱟᱱᱟᱜ ᱡᱟᱦᱟᱸ ᱢᱮᱱᱟᱜ ᱛᱟᱵᱚᱱᱟ, ᱫᱷᱚᱨᱚᱢ ᱨᱮᱱᱟᱜ, ᱞᱟᱠᱪᱟᱨ ᱨᱮᱱᱟᱜ, ᱤᱱᱟᱹ ᱠᱚ ᱦᱚᱛᱮᱡ ᱛᱮ ᱟᱵᱚ ᱫᱚ ᱛᱮᱦᱮᱧ ᱱᱚᱰᱮ ᱱᱚᱣᱟ ᱵᱚᱱ ᱮᱢ ᱟᱠᱟᱫᱟ ᱟᱨᱠᱤ᱾ ᱟᱭᱢᱟ ᱟᱭᱢᱟ ᱥᱟᱨᱦᱟᱣ ᱜᱚᱢᱠᱮ᱾ ᱟᱪᱪᱷᱟ᱾ ᱛᱮᱦᱮᱧ ᱟᱢᱟᱜ ᱱᱤᱭᱟᱹ ᱠᱟᱛᱷᱟ, ᱟᱹᱰᱤ ᱢᱚᱡᱽ ᱠᱟᱛᱷᱟᱢ ᱞᱟᱹᱭ ᱥᱚᱫᱚᱨᱟᱜ ᱵᱚᱱᱟ᱾ ᱜᱚᱴᱟ ᱵᱷᱟᱨᱚᱛ ᱫᱤᱥᱚᱢ ᱥᱟᱶ ᱥᱟᱶᱛᱮ ᱵᱟᱝᱞᱟᱫᱮᱥ, ᱱᱮᱯᱟᱞ, ᱵᱷᱩᱴᱟᱱ ᱠᱷᱚᱱ ᱦᱚᱸᱠᱚ ᱧᱮᱞᱮᱫ ᱛᱟᱵᱚᱱᱟ ᱱᱤᱭᱟᱹ ᱠᱚ ᱠᱷᱚᱵᱚᱨ᱾ ᱩᱱᱠᱩ ᱦᱚᱸ ᱢᱟᱡᱷᱮ ᱢᱟᱡᱷᱮ ᱠᱩᱠᱞᱤ ᱠᱚᱠᱚ ᱫᱚᱦᱚᱭᱮᱫᱟ᱾ ᱟᱫᱚ ᱩᱱᱠᱩ ᱠᱚ ᱞᱟᱹᱜᱤᱫ ᱜᱮ ᱱᱤᱭᱟᱹ ᱠᱩᱠᱞᱤ ᱛᱟᱦᱮᱸ ᱠᱟᱱᱟ ᱢᱩᱪᱟᱹᱫ ᱨᱮᱱᱟᱜ ᱫᱚ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱪᱪᱷᱟ, ᱡᱚᱦᱟᱨ ᱜᱮ, ᱡᱚᱦᱟᱨ ᱜᱮ᱾